ᱟᱢ ᱫᱚ ᱤᱧᱤᱡ ᱠᱟᱱᱟᱢ᱾ ᱱᱩᱭ ᱫᱚ ᱤᱧᱤᱡ ᱠᱟᱱᱟᱭ᱾ ᱚᱱᱟ ᱫᱚᱨᱭᱟ ᱨᱮ ᱪᱤᱞᱤ ᱠᱚ ᱧᱟᱢᱚᱜ ᱛᱟᱦᱮᱱᱟ? ᱦᱟᱹᱠᱩ᱾ ᱟᱨ ᱟᱵᱮᱱᱤᱧ ᱢᱮᱛᱟ ᱵᱮᱱ ᱠᱟᱱᱟ, ᱱᱚᱰᱮ ᱥᱟᱵ ᱠᱚᱵᱮᱱ ᱪᱟᱯᱩ ᱪᱟᱯᱩ᱾ ᱨᱚᱴᱮ᱾ ᱚᱱᱟ ᱛᱮᱜᱮ ᱤᱧ ᱵᱟᱹᱜᱤ ᱠᱟᱛᱮ ᱩᱫᱩᱜ ᱟᱹᱧ ᱠᱟᱱᱟᱢ ᱴᱚᱴᱮ᱾ ᱦᱮᱸ? ᱩᱱᱤ ᱴᱷᱮᱱ ᱪᱟᱞᱟᱜ ᱠᱟᱱᱟ᱾ ᱮᱢᱚᱜ ᱠᱟᱱᱟ ᱴᱟᱠᱟ᱾ ᱦᱤᱡᱩᱜ ᱢᱮ ᱥᱟᱞᱟ, ᱨᱟᱹᱯᱩᱫ ᱛᱟᱢᱟ ᱦᱟᱸᱜ ᱰᱟᱴᱟ᱾ ᱪᱮᱫ ᱵᱚᱞᱮᱢ ᱵᱩᱡᱷᱟᱹᱣ? ᱧᱮᱞ ᱢᱮ, ᱤᱧᱤᱧ ᱧᱩ ᱦᱚᱪᱚ ᱢᱮ ᱫᱟᱜ ᱢᱟᱹᱰᱤ ᱪᱟᱦᱮ ᱡᱟᱦᱟᱱ ᱢᱟᱹᱰᱤ, ᱢᱮᱱᱠᱷᱟᱱ ᱤᱧ ᱴᱷᱮᱱ ᱢᱟ ᱞᱟᱹᱴᱩ ᱞᱟᱹᱴᱩ ᱢᱮᱱᱟᱜ ᱠᱚᱣᱟ ᱥᱤᱢ ᱥᱟᱺᱰᱤ᱾ ᱵᱩᱡᱷᱟᱹᱣ? ᱩᱱᱤ ᱴᱷᱮᱱ ᱫᱚ ᱵᱟᱹᱱᱩᱜ ᱠᱚᱣᱟ, ᱡᱚᱛᱚ ᱦᱮᱱᱟᱜ ᱠᱚᱣᱟ᱾ ᱱᱩᱭ ᱯᱟᱴ ᱴᱷᱮᱱ ᱫᱚ ᱟᱞᱚ, ᱱᱩᱭ ᱯᱟᱴ ᱯᱟᱴ ᱛᱮ ᱟᱢ ᱥᱚᱸᱜᱮ ᱞᱩᱴ ᱯᱟᱴ ᱢᱮᱭᱟ᱾ ᱟᱨ ᱱᱩᱭ ᱟᱢ ᱴᱷᱮᱱ ᱨᱟᱴ ᱯᱟᱴᱟ᱾ ᱱᱩᱭ ᱨᱟᱴ ᱥᱟᱨᱟ ᱜᱷᱟᱹᱲᱤᱡ ᱥᱟᱰᱮ ᱦᱚᱪᱚᱭᱟ ᱠᱷᱟᱴ ᱠᱷᱟᱴ᱾ ᱮᱠᱟᱞ ᱛᱮᱜᱮ ᱵᱟᱭ ᱵᱩᱜᱤᱭᱟ᱾ ᱥᱴᱮᱴᱟᱥ ᱨᱮ ᱞᱟᱜᱟ᱾ ᱥᱟᱭᱠᱮᱞ ᱠᱚ ᱟᱹᱜᱩ ᱟᱠᱟᱫᱟ᱾ ᱱᱩᱠᱩ ᱠᱚ ᱫᱮᱞᱟ ᱟᱹᱜᱩ ᱠᱮᱫᱟ᱾ ᱚᱠᱟ ᱠᱚᱨᱮᱢ ᱧᱮᱞ ᱵᱟᱲᱟ ᱟᱠᱟᱫ ᱠᱚᱣᱟ ᱦᱟᱹᱠᱩ ᱠᱚ? ᱥᱮ ᱠᱮᱢᱮᱨᱟ ᱠᱚ ᱥᱟᱵ ᱢᱮ᱾ ᱱᱚᱣᱟ ᱨᱮᱱᱟᱜ ᱠᱷᱟᱛᱨᱟ᱾ ᱱᱤᱭᱚ᱾ ᱵᱟᱹᱧ ᱵᱟᱲᱟᱭᱟ ᱱᱤᱭᱟᱹ ᱠᱚ᱾ ᱧᱮᱞ ᱫᱟᱢ ᱯᱤᱴᱷᱟᱹ? ᱦᱮᱸ? ᱵᱟᱢ ᱡᱚᱢ ᱠᱟᱫᱟ ᱯᱤᱴᱷᱟᱹ? ᱦᱮᱸ? ᱵᱟᱝᱟ, ᱵᱟᱝ᱾ ᱚᱱᱠᱟ ᱫᱚ ᱵᱟᱝᱟ᱾ ᱚᱱᱠᱟ ᱫᱚ ᱵᱟᱝᱟ, ᱵᱟᱝ᱾ ᱦᱮᱸ? ᱱᱚᱰᱮ ᱫᱚ ᱡᱷᱚᱜᱽᱲᱟ ᱵᱚᱱ ᱦᱮᱡ ᱠᱟᱱᱟ ᱥᱮ ᱦᱟᱹᱠᱩ ᱜᱚᱡ ᱵᱚᱱ ᱦᱮᱡ ᱠᱟᱱᱟ? ᱡᱤᱣᱮᱫ ᱛᱮᱢ ᱡᱚᱢ ᱠᱚᱣᱟ? ᱡᱚᱞᱫᱤ ᱢᱟᱥᱮ ᱩᱭᱩᱝ ᱠᱚ ᱛᱟᱵᱚᱱ ᱢᱮ᱾ ᱚᱠᱟ ᱠᱚᱨᱮ ᱦᱮᱱᱟᱜ ᱠᱚᱣᱟ? ᱚᱸᱰᱮ ᱢᱮᱱᱟᱜ ᱠᱚᱣᱟ᱾ ᱚᱱᱮ ᱚᱱᱛᱮ ᱢᱮᱱᱟᱜ ᱠᱚᱣᱟ, ᱵᱷᱩᱜᱟᱹᱜ ᱨᱮ ᱢᱮᱱᱟᱜ ᱠᱚᱣᱟ᱾ ᱩᱱᱠᱩ᱾ ᱮ, ᱯᱟᱴ, ᱯᱟᱴ, ᱚᱸᱰᱮ ᱫᱟᱨᱦᱟ ᱜᱮᱭᱟ, ᱚᱸᱰᱮ ᱟᱞᱚᱢ ᱵᱚᱞᱚᱜᱼᱟ᱾ ᱚᱸᱰᱮ ᱫᱟᱨᱦᱟ ᱜᱮᱭᱟ᱾ ᱱᱚᱰᱮ ᱫᱟᱨᱦᱟ ᱜᱮᱭᱟ᱾ ᱤᱧ ᱵᱟᱹᱦᱩᱢ ᱤᱫᱤ ᱠᱮᱫᱮᱭᱟ ᱟᱨ ᱚᱱᱛᱮ ᱜᱮ᱾ ᱚᱪᱚᱜ ᱢᱮ, ᱚᱪᱚᱜ ᱢᱮ᱾ ᱰᱩᱵᱩᱡ ᱪᱟᱵᱟᱜ ᱠᱟᱱᱟ᱾ ᱚᱪᱚᱜ ᱢᱮ, ᱚᱪᱚᱜ ᱢᱮ᱾ ᱚᱪᱚᱜ ᱢᱮ᱾ ᱟᱯᱮ ᱫᱚ ᱦᱟᱱᱮ ᱪᱟᱹᱴᱠᱤ ᱟᱛᱮ ᱯᱮ ᱵᱷᱚᱨ ᱛᱟᱞᱮᱭᱟ ᱯᱮ ᱜᱟᱹᱰᱭᱟᱹ᱾ ᱜᱚᱡ ᱥᱟᱯᱷᱟᱭᱮᱫ ᱠᱚ ᱛᱟᱞᱮᱭᱟ ᱯᱮ᱾ ᱪᱟᱹᱴᱠᱤ ᱟᱛᱮ ᱫᱚ ᱵᱟᱞᱮ ᱪᱟᱞᱟᱜ ᱜᱚᱡ ᱦᱚᱪᱚ᱾ ᱵᱟᱝ ᱠᱟᱱᱟ, ᱱᱚᱰᱮ ᱵᱟᱞᱮ ᱵᱷᱚᱨᱟ᱾ ᱟᱨ ᱦᱟᱱᱮᱢ ᱞᱟᱡ ᱯᱟᱴ ᱠᱮᱫᱟ ᱟᱢ ᱫᱚ᱾ ᱦᱟᱱᱮ, ᱦᱟᱱᱮ᱾ ᱰᱩᱵᱩᱡᱚᱜ ᱯᱟᱴ᱾ ᱦᱟᱯᱮ, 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 ᱥᱟᱰᱮ ᱠᱮᱫᱟ᱾ ᱵᱟᱹᱧ ᱮᱜᱮᱨᱮᱫ ᱢᱮᱭᱟ᱾ ᱱᱤᱛᱚᱜ ᱢᱮᱱ ᱠᱮᱜᱼᱟ᱾ ᱪᱮᱫ ᱤᱧ ᱫᱚᱧ ᱜᱮᱨᱮᱫ ᱢᱮᱭᱟ? ᱢᱮᱱ ᱠᱮᱜᱼᱟ᱾ ᱟᱫᱚ ᱥᱚᱨᱤ, ᱟᱫᱚ ᱮᱜᱮᱨᱮᱫ ᱢᱮᱭᱟ᱾ ᱮᱜᱮᱨᱮᱫᱤᱧ ᱠᱟᱱᱟᱢ ᱥᱟᱨᱟ ᱫᱤᱱ᱾ ᱵᱷᱤᱛᱨᱤ ᱨᱮ ᱥᱟᱰᱮ ᱠᱟᱱᱟ ᱨᱟᱴ ᱯᱟᱴ, ᱨᱟᱴ ᱯᱟᱴ, ᱨᱟᱴ ᱯᱟᱴ᱾ ᱯᱟᱴ᱾ ᱟᱢ ᱫᱚ ᱱᱚᱰᱮ ᱤᱧ ᱢᱮᱛᱟ ᱫᱮᱭᱟ ᱟᱨ ᱟᱢ ᱫᱚ ᱦᱟᱹᱠᱩᱧ ᱚᱛᱟᱭᱮᱫ ᱠᱚᱣᱟ᱾ ᱪᱮᱫ ᱢᱮᱱ ᱫᱟᱲᱮᱭᱟᱜᱼᱟ? ᱤᱧ ᱵᱟᱹᱦᱩ ᱠᱟᱱᱟᱭ ᱟᱨ ᱟᱢᱮᱢ ᱢᱮᱱᱫᱟ ᱤᱧ ᱵᱟᱹᱦᱩ ᱠᱟᱱᱟᱭ᱾ ᱟᱨ ᱤᱧ ᱵᱟᱹᱦᱩ ᱠᱟᱱᱟᱭ, ᱤᱧ ᱥᱟᱶᱛᱮ ᱦᱮᱡ ᱟᱠᱟᱱᱟᱭ᱾ ᱟᱪᱪᱷᱟ, ᱞᱟᱹᱭ ᱢᱮᱥᱮ, ᱚᱠᱚᱭ ᱞᱟᱦᱟ ᱞᱟᱝ ᱵᱟᱯᱞᱟ ᱟᱠᱟᱫᱮᱭᱟ? ᱤᱧ ᱞᱟᱦᱟᱧ ᱵᱟᱯᱞᱟ ᱟᱠᱟᱫᱮᱭᱟ᱾ ᱛᱚᱵᱮ ᱱᱩᱭ ᱫᱚ ᱤᱧ ᱫᱚ ᱥᱮᱠᱮᱱᱰ ᱵᱟᱞᱟ ᱠᱟᱱᱟ᱾ ᱦᱮᱞᱳ᱾ ᱚᱱᱠᱟᱱ ᱠᱟᱛᱷᱟ ᱠᱟᱱᱟ? ᱦᱚᱸ᱾ ᱵᱟᱝᱟ, ᱤᱧᱤᱧ ᱫᱚᱦᱚ ᱟᱠᱟᱫᱮᱭᱟ᱾ ᱞᱟᱦᱟ ᱠᱷᱚᱡ? ᱦᱳᱭ᱾ ᱦᱮᱸ? ᱞᱟᱦᱟ ᱠᱷᱚᱡ? ᱦᱳᱭ᱾ ᱚᱲᱟᱜ ᱨᱮᱜᱮ? ᱯᱷᱳᱱ ᱵᱟᱹᱧ ᱯᱷᱳᱱ ᱫᱟ᱾ ᱚᱲᱟᱜ ᱨᱮ ᱴᱟᱣᱟᱨ ᱜᱮ ᱵᱟᱝ ᱛᱟᱦᱮᱱ ᱠᱟᱱᱟ ᱱᱚᱰᱮ, ᱪᱤᱠᱟᱹᱛᱮ ᱪᱚ᱾ ᱴᱟᱣᱟᱨ ᱵᱟᱝ ᱛᱟᱦᱮᱱ ᱠᱟᱱᱟ ᱚᱲᱟᱜ ᱨᱮ, ᱪᱤᱠᱟᱹᱛᱮ ᱪᱚ᱾ ᱱᱩᱭ ᱧᱟᱢ ᱠᱟᱫᱮᱭᱟ᱾ ᱛᱚᱵᱮ ᱠᱟᱹᱢᱤ ᱪᱮᱫ ᱞᱮᱠᱟ ᱦᱩᱭᱩᱜ ᱠᱟᱱᱟ? ᱱᱩᱭ ᱧᱟᱢ ᱠᱟᱫᱮᱭᱟ᱾ ᱱᱩᱭ ᱱᱚᱰᱮ ᱧᱟᱢ ᱠᱟᱫᱮᱭᱟ᱾ ᱢᱤᱫ ᱵᱮᱞᱟ ᱠᱟᱛᱮ᱾ ᱯᱩᱨᱤ ᱪᱚᱴ ᱥᱮᱫ᱾ ᱪᱚᱴ ᱥᱮᱫ᱾ ᱢᱤᱱ, ᱢᱤᱱ᱾ ᱚᱠᱟ ᱥᱮᱫ ᱧᱟᱢ ᱠᱮᱫ? ᱪᱚᱴ ᱥᱮᱫ᱾ ᱵᱟᱯᱞᱟ ᱛᱟᱦᱮᱸ ᱞᱮᱱᱟ, ᱛᱮᱦᱮᱧ ᱜᱮ ᱞᱟᱥᱴ ᱮᱱᱟ᱾ ᱧᱟᱢ ᱠᱟᱫᱮᱭᱟᱹᱧ᱾ ᱚᱠᱟ ᱦᱤᱞᱳᱜ? ᱚᱠᱟ ᱦᱤᱞᱳᱜ ᱦᱩᱭᱱᱟ ᱜᱚᱛᱚᱢ ᱯᱟᱞᱟ ᱵᱟᱯᱞᱟ? ᱦᱮᱸ? ᱵᱟᱹᱦᱩ ᱚᱲᱟᱜ ᱨᱮ? ᱤᱧ ᱱᱚᱛᱮ ᱢᱟᱰᱣᱟ ᱚᱲᱟᱜ ᱥᱮᱫ ᱤᱧ ᱦᱮᱡ ᱠᱟᱱᱟ, ᱵᱟᱯᱞᱟ ᱚᱲᱟᱜ ᱥᱮᱫ᱾ ᱦᱮᱸ, ᱵᱟᱯᱞᱟ ᱚᱲᱟᱜ᱾ ᱦᱮᱸ? ᱟᱨ ᱢᱤᱫ ᱥᱚᱯᱛᱟ ᱵᱟᱫ ᱤᱧ ᱪᱟᱞᱟᱜᱼᱟ᱾ ᱦᱮᱸ, ᱱᱚᱸᱰᱮ ᱚᱲᱟᱜ ᱨᱮᱜᱮ ᱟᱨᱦᱚᱸ ᱢᱮᱱᱟᱜᱼᱟ᱾ ᱥᱳᱢᱵᱟᱨ ᱦᱤᱞᱳᱜ ᱠᱚ ᱦᱤᱡᱩᱜᱼᱟ, ᱚᱱᱮᱧ ᱞᱟᱹᱭᱮᱫ ᱛᱟᱦᱮᱱ ᱯᱮᱲᱟ᱾ ᱢᱟᱥᱮ ᱯᱟᱴ, ᱱᱤᱛᱚᱜ ᱵᱮᱥ ᱛᱮ᱾ ᱟᱸᱡᱚᱢ ᱢᱮ᱾ ᱦᱳᱭ᱾ ᱵᱟᱝᱟ, ᱵᱟᱝᱟ᱾ ᱚᱸᱰᱮ ᱤᱧ ᱟᱢᱮᱢ ᱢᱮᱱ ᱠᱮᱫ᱾ ᱫᱚᱥᱮ ᱠᱟᱱᱟ, ᱤᱧ ᱵᱟᱹᱦᱩᱭ ᱩᱛᱟᱹᱭ ᱢᱟᱱᱮᱢ ᱫᱚᱥᱮ ᱠᱟᱱᱟ᱾ ᱴᱷᱤᱠ ᱜᱮᱭᱟ, ᱟᱹᱭᱩᱵ ᱥᱚᱢᱚᱭ ᱤᱧ ᱯᱷᱳᱱᱟ ᱦᱟᱸᱜ, ᱦᱮᱸ᱾ ᱟᱹᱭᱩᱵ ᱥᱚᱢᱚᱭ ᱤᱧ ᱯᱷᱳᱱᱟ ᱦᱟᱸᱜ, ᱜᱟᱞᱢᱟᱨᱟᱜ ᱢᱟᱨᱟᱝ ᱜᱚ ᱥᱟᱛᱟᱜ᱾ ᱪᱮᱫ ᱜᱚᱱᱚᱝ ᱢᱮᱛᱟᱹᱧ ᱠᱟᱱᱟ? ᱵᱟᱝᱟ, ᱵᱟᱝᱟ, ᱚᱱᱠᱟᱱ ᱠᱟᱛᱷᱟ ᱫᱚ ᱵᱟᱝ᱾ ᱤᱧ ᱞᱟᱜᱟᱣᱟ ᱦᱟᱸᱜ, ᱤᱧ᱾ ᱚᱠᱚᱭ ᱪᱤ? ᱩᱱᱤᱴᱟᱜ ᱪᱩᱭᱞᱩ ᱜᱩᱨᱩ ᱢᱮᱱᱟᱭ ᱜᱮᱭᱟ ᱚᱲᱟᱜ ᱨᱮ᱾ ᱚᱠᱚᱭ? ᱱᱟ᱾ ᱞᱟᱹᱢᱵᱩ᱾ ᱰᱷᱮᱨ ᱜᱮᱢ ᱡᱚᱢ ᱠᱚᱣᱟ᱾ ᱞᱟᱥ ᱦᱚᱸ ᱞᱮ ᱡᱚᱢ ᱠᱚᱣᱟ᱾ ᱞᱟᱹᱢᱵᱩ᱾ ᱢᱟᱥᱮ ᱯᱟᱴ ᱚᱱᱛᱮ ᱠᱷᱚᱱ ᱡᱷᱚᱲᱟ ᱠᱚ ᱢᱮᱥᱮ᱾ ᱛᱟᱦᱟᱨᱮ᱾ ᱟᱨᱮ, ᱟᱨᱮ, ᱱᱩᱭ ᱠᱟᱱᱟᱭ, ᱱᱩᱭ ᱠᱟᱱᱟᱭ᱾ ᱚᱱᱟ ᱛᱮᱜᱮᱧ ᱢᱮᱛᱟᱢ ᱠᱟᱱᱟ, ᱤᱧ ᱵᱟᱹᱦᱩ ᱜᱮ ᱟᱢ ᱫᱚ ᱠᱷᱟᱹᱞᱤ ᱢᱚᱛᱟᱭ ᱢᱮ, ᱦᱟᱹᱠᱩ ᱫᱚ ᱢᱚᱛᱟᱭ ᱢᱮ᱾ ᱳᱭ, ᱯᱷᱤᱨ ᱟᱨᱚ᱾ ᱤᱧ ᱵᱟᱹᱦᱩ ᱢᱚᱛᱟᱭ ᱢᱮ᱾ ᱡᱟᱢᱛᱟᱲᱟ ᱛᱷᱟᱱᱟ ᱡᱟᱱᱟ, ᱟᱨᱮ ᱟᱞᱮ ᱟᱹᱛᱩ ᱠᱟᱱᱟ᱾ ᱚᱠᱟ ᱛᱮᱵᱮᱱ ᱪᱟᱞᱟᱣ ᱮᱱᱟ? ᱱᱚᱰᱮ ᱦᱟᱹᱠᱩ ᱜᱚᱡ ᱵᱮᱱ ᱦᱮᱡ ᱠᱟᱱᱟ ᱥᱮ ᱛᱷᱟᱱᱟ ᱪᱟᱞᱟᱣ ᱵᱮᱱ ᱦᱮᱡ ᱠᱟᱱᱟ? ᱯᱟᱲᱟᱣ ᱵᱮᱱᱟ ᱞᱟᱝ᱾ ᱚᱸᱰᱮ᱾ ᱳᱭ, ᱵᱷᱤᱰᱤᱭᱳ ᱨᱮ ᱵᱚᱞᱚᱜ ᱢᱮ, ᱚᱱᱟ ᱠᱮᱢᱮᱨᱟ ᱨᱮ ᱵᱚᱞᱚᱜ ᱢᱮ᱾ ᱦᱮᱸ᱾ ᱦᱮᱸ᱾ ᱱᱚᱣᱟ ᱨᱮ? ᱦᱮᱸ᱾ ᱦᱮᱸ᱾ ᱱᱚᱣᱟ ᱠᱚ ᱛᱟᱞᱟ ᱠᱚ, ᱛᱟᱞᱟ ᱠᱚ᱾ ᱦᱩᱭᱩᱜ ᱠᱟᱱᱟ᱾ ᱦᱮᱸ᱾ ᱱᱚᱰᱮ ᱜᱮ ᱦᱚᱲ ᱟᱨ ᱩᱱᱠᱩ ᱪᱤᱞᱤ ᱠᱚ ᱢᱮᱛᱟ ᱠᱚᱣᱟ? ᱢᱩᱱᱟ᱾ ᱰᱟᱹᱱ ᱠᱚᱣᱟᱜ ᱱᱚᱰᱮ ᱜᱮ ᱡᱚᱢ ᱢᱮᱱᱟᱜᱼᱟ᱾ ᱵᱟᱝ ᱛᱟᱦᱮᱱ᱾ ᱦᱟᱹᱠᱩ ᱞᱟᱝ ᱡᱚᱢ ᱠᱚᱣᱟ᱾